ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱥᱳᱥᱟᱞ ᱢᱤᱰᱤᱭᱟ ᱨᱮ᱾ ᱤᱧ ᱵᱩᱫᱷᱞᱟᱞ ᱠᱤᱥᱠᱩ, ᱟᱯᱮ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱟᱯᱮ ᱠᱚ ᱛᱟᱞᱟᱨᱮ ᱢᱤᱫᱴᱮᱱ ᱢᱚᱦᱚᱛᱛᱚᱯᱩᱨᱱᱚ ᱡᱟᱱᱠᱟᱨᱤ ᱛᱮ ᱱᱤᱭᱟᱹ ᱵᱷᱤᱰᱤᱭᱳᱧ ᱟᱹᱜᱩ ᱥᱮᱴᱮᱨ ᱠᱟᱫ ᱛᱟᱵᱚᱱᱟ᱾ ᱥᱟᱱᱟᱢ ᱠᱚ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱮᱛᱚᱦᱚᱵ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱵᱚᱨᱥᱟ ᱞᱟᱜᱟᱣᱱᱟ ᱥᱟᱶ ᱥᱟᱶᱛᱮ ᱩᱫᱽᱜᱟᱹᱨ ᱦᱚᱸ ᱱᱤᱛᱚᱜ ᱥᱚᱢᱚᱭ ᱨᱮ ᱜᱚᱨᱢᱤ ᱩᱫᱽᱜᱟᱹᱨ ᱠᱚ ᱟᱹᱰᱤ ᱡᱟᱹᱥᱛᱤ ᱵᱟᱲᱦᱟᱣ ᱤᱫᱤ ᱠᱟᱱᱟ᱾ ᱚᱱᱟ ᱠᱟᱠᱷᱟᱱ ᱛᱮ ᱱᱤᱛᱚᱜ ᱡᱚ ᱫᱚ ᱵᱤᱧ ᱠᱚ ᱚᱲᱟᱜ ᱫᱩᱣᱟᱹᱨ ᱨᱮ ᱟᱹᱰᱤ ᱡᱟᱠ ᱠᱚ ᱵᱚᱞᱚᱜᱼᱟ᱾ ᱥᱟᱶᱛᱮ ᱱᱤᱭᱟᱹ ᱵᱚᱨᱥᱟ ᱡᱚᱠᱷᱮᱡ ᱟᱹᱰᱤ ᱟᱭᱢᱟ ᱰᱷᱮᱨ ᱜᱷᱚᱴᱱᱟ ᱠᱚ ᱜᱷᱚᱴᱟᱣ ᱠᱟᱱᱟ ᱠᱤ ᱱᱚᱝᱠᱟ ᱵᱤᱧ ᱜᱮᱨ ᱛᱮ ᱜᱚᱡ ᱜᱷᱚᱴᱱᱟ ᱠᱚ᱾ ᱚᱱᱟᱛᱮ ᱥᱟᱱᱟᱢ ᱴᱷᱮᱱ ᱱᱮᱦᱚᱨ ᱡᱟᱱ ᱠᱟᱱᱟ, ᱥᱟᱱᱟᱢ ᱠᱚᱵᱚᱱ ᱥᱚᱛᱚᱨᱠᱚ ᱵᱚᱱ ᱛᱟᱦᱮᱱ ᱢᱟ᱾ ᱦᱳᱭ, ᱚᱲᱟᱜ ᱠᱚᱨᱮ ᱡᱚ ᱫᱚ ᱱᱤᱭᱟᱹ ᱩᱫᱽᱜᱟᱹᱨ ᱠᱟᱠᱷᱟᱱ ᱛᱮ ᱵᱟᱦᱨᱮ ᱠᱚ ᱩᱰᱩᱝᱚᱜᱼᱟ ᱵᱤᱧ ᱠᱚ, ᱟᱹᱰᱤ ᱢᱟᱨᱟᱝ ᱢᱟᱨᱟᱝ ᱵᱤᱥᱟᱞ ᱵᱤᱧ ᱠᱚ ᱟᱛᱳ ᱚᱲᱟᱜ ᱠᱚ ᱵᱚᱞᱚᱜᱼᱟ᱾ ᱦᱳᱭ, ᱚᱱᱟᱛᱮ ᱥᱟᱱᱟᱢ ᱴᱷᱮᱱ ᱱᱮᱦᱚᱨ ᱡᱟᱱ ᱠᱟᱱᱟ, ᱡᱩᱫᱤ ᱠᱚ ᱜᱮᱨ ᱵᱚᱨᱥᱚᱠ ᱢᱟ ᱥᱟᱱᱟᱢ ᱠᱚ ᱥᱚᱛᱚᱨᱠᱚ ᱵᱚᱱ ᱛᱟᱦᱮᱱ ᱢᱟ᱾ ᱟᱨ ᱥᱟᱶᱛᱮ ᱵᱟᱭ ᱪᱟᱱᱥ ᱠᱚ ᱟᱵᱚ ᱠᱚ ᱜᱮᱨ ᱵᱚᱱ ᱠᱷᱟᱡ, ᱛᱚ ᱥᱟᱱᱟᱢ ᱴᱷᱮᱱ ᱱᱮᱦᱚᱨ ᱡᱟᱱ ᱠᱟᱱᱟ, ᱡᱟᱯᱟ ᱵᱟᱠᱷᱨᱟ ᱛᱮ ᱪᱟᱨᱟᱞᱤ, ᱚᱱᱠᱟᱜᱮ ᱠᱚᱪᱚᱱ ᱠᱚᱵᱚᱞ, ᱚᱱᱠᱟᱜᱮ ᱠᱳᱴᱤᱭᱚᱢ ᱥᱩᱨᱩᱝᱜᱟ, ᱟᱨ ᱥᱟᱶᱛᱮ ᱫᱚᱢᱚᱠ ᱨᱮ ᱱᱤᱭᱟᱹ ᱨᱮᱱᱟᱜ ᱥᱮᱵᱟ ᱠᱮᱱᱫᱨᱚ ᱢᱮᱱᱟᱜᱼᱟ, ᱱᱤᱭᱟᱹ ᱵᱤᱧ ᱜᱮᱨ ᱩᱯᱚᱪᱟᱨ ᱵᱟᱠᱷᱨᱟ ᱛᱮ᱾ ᱟᱨ ᱚᱱᱠᱟᱜᱮ ᱢᱚᱨᱚᱝ ᱨᱮ ᱟᱹᱰᱤ ᱟᱭᱢᱟ ᱰᱷᱮᱨ ᱡᱟᱭᱜᱟ ᱢᱮᱱᱟᱜᱼᱟ᱾ ᱢᱚᱨᱚᱝ ᱨᱮᱫᱚ ᱱᱳᱵᱟᱞ ᱦᱚᱥᱯᱤᱴᱟᱞ, ᱚᱱᱠᱟᱜᱮ ᱱᱤᱭᱩᱨ ᱦᱚᱥᱯᱤᱴᱟᱞ, ᱚᱱᱠᱟᱜᱮ ᱜᱳᱞᱰᱮᱱ, ᱚᱱᱠᱟᱜᱮ ᱨᱚᱛᱚᱢᱚᱭ ᱥᱤᱡᱩᱣᱟᱹ ᱨᱮᱦᱚᱸ ᱢᱮᱱᱟᱜᱼᱟ᱾ ᱟᱨ ᱚᱱᱠᱟᱜᱮ ᱞᱮᱴᱟᱝ ᱠᱚᱨᱮ ᱢᱮᱱᱟᱜᱼᱟ, ᱚᱱᱠᱟ ᱵᱤᱨᱟᱴ ᱱᱟᱨᱥᱤᱝ ᱦᱳᱢ ᱨᱮᱦᱚᱸ ᱢᱮᱱᱟᱜᱼᱟ᱾ ᱟᱨ ᱚᱱᱠᱟᱜᱮ ᱥᱟᱶᱛᱮ ᱵᱤᱨᱟᱴ ᱢᱮᱰᱤᱠᱮᱞ ᱦᱚᱥᱯᱤᱴᱟᱞ ᱨᱮᱦᱚᱸ ᱢᱮᱱᱟᱜᱼᱟ, ᱟᱹᱰᱤ ᱟᱭᱢᱟ ᱰᱷᱮᱨ ᱢᱮᱱᱟᱜᱼᱟ᱾ ᱛᱚ ᱥᱟᱱᱟᱢ ᱴᱷᱮᱱ ᱱᱮᱦᱚᱨ ᱡᱟᱱ ᱠᱟᱱᱟ ᱠᱤ ᱟᱞᱮ ᱱᱤᱭᱟᱹ ᱥᱤᱨᱡᱚᱱ ᱢᱤᱰᱤᱭᱟ ᱠᱷᱚᱱ ᱥᱟᱱᱟᱢ ᱠᱚᱵᱚ ᱱᱤᱭᱟᱹ ᱥᱚᱛᱚᱨᱠᱚ ᱵᱚᱱ ᱛᱟᱦᱮᱱ ᱢᱟ, ᱪᱮᱫᱟᱜ ᱥᱮ ᱱᱤᱭᱟᱹ ᱩᱫᱽᱜᱟᱹᱨ ᱰᱷᱮᱨ ᱤᱫᱤ ᱠᱟᱱᱟ᱾ ᱚᱱᱟ ᱠᱟᱠᱷᱟᱱ ᱛᱮᱦᱚᱸ ᱱᱤᱛᱚᱜ ᱵᱤᱧ ᱠᱚ ᱜᱟᱡᱟᱲ ᱠᱚᱨᱮ ᱥᱮ ᱰᱷᱮᱨ ᱵᱷᱤᱛᱨᱤ ᱵᱷᱩᱜᱟᱹᱜ ᱠᱚᱨᱮ ᱵᱟᱠᱚ ᱛᱟᱦᱮᱱᱟ, ᱚᱱᱟᱛᱮ ᱡᱚᱛᱚ ᱦᱚᱲ ᱵᱟᱨᱦᱮ ᱵᱟᱨᱦᱮ ᱠᱚ ᱩᱰᱩᱝ ᱵᱟᱲᱟᱭᱟ ᱵᱤᱧ ᱠᱚᱦᱚᱸ᱾ ᱚᱱᱟᱛᱮ ᱥᱟᱱᱟᱢ ᱴᱷᱮᱱ ᱱᱮᱦᱚᱨ ᱡᱟᱱ ᱠᱟᱱᱟ, ᱱᱤᱭᱟᱹ ᱵᱚᱨᱥᱟ ᱭᱟᱢ ᱨᱮ ᱥᱟᱱᱟᱢ ᱠᱚ ᱥᱚᱛᱚᱨᱠᱚ ᱵᱚᱱ ᱛᱟᱦᱮᱱ ᱢᱟ᱾ ᱟᱨ ᱟᱴᱮᱫ ᱠᱚ ᱜᱤᱛᱤᱡ ᱠᱷᱚᱱ ᱞᱟᱦᱟᱨᱮ ᱟᱴᱮᱫ ᱠᱚ ᱡᱚᱛᱚ ᱦᱚᱲ ᱵᱚᱱ ᱪᱮᱠ ᱠᱟᱛᱮ ᱵᱚᱱ ᱜᱤᱛᱤᱡ ᱢᱟ᱾ ᱥᱟᱱᱟᱢ ᱴᱷᱮᱱ ᱱᱮᱦᱚᱨ ᱡᱟᱱ ᱠᱟᱱᱟ, ᱵᱟᱭ ᱪᱟᱱᱥ ᱠᱚ ᱜᱮᱨ ᱵᱚᱱ ᱠᱷᱟᱡ ᱥᱚᱢᱚᱭ ᱨᱮᱵᱚᱱ ᱩᱯᱚᱪᱟᱨ ᱢᱟ᱾ ᱥᱟᱱᱟᱢ ᱴᱷᱮᱱ ᱱᱮᱦᱚᱨ ᱢᱮᱱᱟᱜᱼᱟ, ᱟᱯᱮ ᱥᱟᱱᱟᱢ ᱴᱷᱮᱱ ᱱᱮᱦᱚᱨ ᱡᱟᱱ ᱠᱟᱱᱟ ᱱᱤᱭᱟᱹ ᱜᱮ᱾ ᱛᱚ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱡᱟᱱ ᱠᱟᱱᱟ᱾ ᱟᱨ ᱟᱯᱱᱟᱨᱟᱜ ᱯᱨᱚᱛᱤᱠᱨᱤᱭᱟ ᱡᱟᱹᱨᱩᱲ ᱠᱚᱢᱮᱱᱴ ᱵᱚᱠᱥ ᱨᱮᱵᱚᱱ ᱠᱚᱢᱮᱱᱴ ᱢᱟ᱾ ᱟᱨ ᱥᱟᱱᱟᱢ ᱠᱚᱵᱚᱱ ᱥᱟᱞᱟ ᱥᱩᱡᱷᱟᱣ ᱵᱚᱱ ᱮᱢᱟ ᱠᱚ ᱢᱟ᱾ ᱱᱤᱛᱚᱜ ᱥᱮ ᱩᱫᱽᱜᱟᱹᱨ ᱵᱟᱲᱦᱟᱣ ᱠᱟᱱᱟ, ᱵᱟᱹᱨᱥᱟᱹ ᱞᱟᱜᱟᱣ ᱠᱟᱱᱟ, ᱵᱤᱧ ᱠᱚ ᱟᱹᱰᱤ ᱟᱸᱴ ᱢᱟᱨᱟᱝ ᱢᱟᱨᱟᱝ ᱵᱤᱧ ᱠᱚ ᱟᱹᱛᱩ ᱚᱲᱟᱜ ᱠᱚ ᱵᱚᱞᱚᱜᱼᱟ᱾ ᱛᱚ ᱚᱱᱟᱛᱮ ᱥᱟᱱᱟᱢ ᱴᱷᱮᱱ ᱱᱮᱦᱚᱨ ᱡᱟᱱ ᱠᱟᱱᱟ, ᱢᱚᱡᱽ ᱱᱟᱯᱟᱭ ᱛᱮᱵᱚᱱ ᱛᱟᱦᱮᱱ ᱢᱟ, ᱵᱟᱧᱪᱟᱣ ᱨᱮᱵᱚᱱ ᱛᱟᱦᱮᱱ ᱢᱟ᱾ ᱟᱨ ᱜᱤᱛᱤᱡ ᱠᱷᱚᱱ ᱞᱟᱦᱟᱨᱮ ᱟᱴᱮᱫ ᱡᱟᱹᱨᱩᱲ ᱵᱚᱱ ᱪᱮᱠ ᱢᱟ, ᱪᱮᱫᱟᱜ ᱥᱮ ᱢᱟᱨᱟᱝ ᱢᱟᱨᱟᱝ ᱵᱤᱧ ᱠᱚ ᱟᱹᱛᱩ ᱚᱲᱟᱜ ᱥᱟᱶᱛᱮ ᱟᱴᱮᱫ ᱠᱚᱨᱮ ᱠᱚ ᱮᱦᱮᱴ ᱜᱚᱦᱮᱴ ᱠᱚ ᱥᱚᱜᱮ ᱵᱟᱲᱟ ᱠᱚᱣᱟ ᱪᱤᱨᱤᱡ ᱠᱚᱨᱮ᱾ ᱛᱚ ᱱᱤᱭᱟᱹ ᱠᱟᱛᱷᱟ ᱜᱮ ᱟᱯᱮ ᱠᱚ ᱛᱟᱞᱟᱨᱮ ᱥᱮᱭᱟᱨ ᱠᱟᱛᱮ ᱟᱯᱮ ᱠᱚ ᱛᱟᱞᱟ ᱠᱷᱚᱱ ᱤᱧ ᱵᱤᱫᱟᱹᱭ ᱠᱷᱚᱱ ᱪᱩᱠ ᱠᱟᱱᱟ᱾ ᱥᱟᱱᱟᱢ ᱠᱚᱜᱮ ᱟᱞᱮ ᱥᱟᱶᱛᱮ ᱡᱚᱲᱟᱣ ᱨᱮ ᱛᱟᱦᱮᱱ ᱛᱟᱵᱚᱱ ᱯᱮ ᱱᱤᱭᱟᱹ ᱥᱤᱨᱡᱚᱱ ᱢᱤᱰᱤᱭᱟ ᱨᱮ᱾ ᱦᱮᱸ ᱢᱟ ᱛᱚᱵᱮ, ᱰᱚᱵᱚᱜ ᱡᱚᱦᱟᱨ᱾